ᱯᱟᱥᱮᱡ ᱟᱯᱮᱭᱟᱜ ᱢᱚᱱᱮ ᱨᱮ, ᱟᱯᱮᱭᱟᱜ ᱦᱩᱫᱤᱥ ᱨᱮᱯᱮ ᱦᱩᱫᱤᱥᱮᱫ ᱠᱟᱱ, ᱯᱟᱥᱮᱡ ᱮᱠᱮᱱ ᱱᱤᱭᱟᱹ ᱴᱚᱴᱷᱟ ᱨᱮᱱ ᱜᱮ ᱦᱚᱲ ᱢᱮᱱᱟᱜ ᱠᱚᱣᱟ᱾ ᱛᱚ ᱵᱤᱥᱣᱟᱥ ᱡᱟᱜᱟᱣ ᱞᱟᱹᱜᱤᱫ ᱥᱮ ᱟᱯᱱᱟᱨᱟᱜ ᱚᱱᱛᱚᱨ ᱨᱮ ᱢᱤᱫᱴᱟᱝ ᱯᱟᱹᱛᱭᱟᱹᱣ ᱫᱚᱦᱚᱭ ᱞᱟᱹᱜᱤᱫ ᱢᱤᱫ ᱵᱟᱨᱭᱟ ᱵᱚᱱ ᱠᱩᱞᱤ ᱠᱚᱣᱟ, ᱚᱠᱟ ᱚᱠᱟ ᱡᱟᱭᱜᱟ ᱠᱷᱚᱱ ᱢᱮᱱᱟᱜ ᱠᱚᱣᱟ᱾ ᱡᱩᱫᱟᱹ ᱡᱩᱫᱟᱹ᱾ ᱟᱢ ᱫᱚ ᱚᱠᱟᱨᱮᱱ? ᱯᱟᱹᱠᱩᱲᱤᱭᱟᱹ ᱛᱷᱟᱱᱟ ᱨᱮᱱ, ᱯᱟᱹᱠᱩᱲ ᱡᱮᱞᱟ ᱨᱮᱱ᱾ ᱟᱨ ᱟᱛᱳ ᱫᱚ ᱢᱩᱞᱯᱟᱹᱲᱤ ᱠᱟᱱ ᱛᱟᱞᱮᱭᱟ᱾ ᱟᱹᱰᱤ ᱟᱭᱢᱟ ᱫᱤᱱ ᱠᱷᱚᱱ ᱜᱮᱞᱮ ᱦᱤᱡᱩᱜ ᱠᱟᱱᱟ, ᱡᱚᱵᱠᱤ ᱱᱚᱣᱟ ᱮᱦᱚᱵ ᱮᱱ ᱛᱟᱞᱮᱭᱟ, ᱩᱱ ᱠᱷᱚᱱ ᱜᱮᱞᱮ ᱦᱤᱡᱩᱜ ᱠᱟᱱᱟ᱾ ᱟᱨ ᱱᱚᱣᱟ ᱢᱟᱨᱟᱝ ᱵᱩᱨᱩ ᱵᱤᱫᱤᱱ ᱫᱷᱚᱨᱚᱢ ᱫᱚ ᱡᱚᱛᱚ ᱫᱷᱚᱨᱚᱢ ᱠᱷᱚᱱ ᱟᱹᱰᱤ ᱛᱮ ᱟᱹᱰᱤ ᱢᱚᱡᱽ ᱫᱷᱚᱨᱚᱢ ᱠᱟᱱᱟ᱾ ᱟᱵᱚ ᱦᱚᱲ ᱦᱚᱯᱚᱱ ᱵᱟᱨᱮ ᱨᱮ ᱵᱩᱡᱷᱟᱹᱣ ᱟᱵᱚ ᱡᱚᱛᱚ ᱦᱚᱲ ᱜᱮ᱾ ᱟᱨ ᱱᱚᱣᱟ ᱵᱤᱫᱤᱱ ᱫᱷᱚᱨᱚᱢ ᱟᱵᱚ ᱪᱮᱫ ᱞᱮᱠᱟᱛᱮ ᱥᱟᱵ ᱨᱟᱠᱟᱵ ᱛᱟᱵᱚᱱᱟ, ᱚᱱᱟ ᱵᱚ ᱠᱩᱨᱩᱢᱩᱴᱩᱭᱟ ᱫᱤᱥᱚᱢ ᱨᱮᱱ ᱦᱚᱲ ᱡᱚᱛᱚ ᱦᱚᱲ ᱜᱮ᱾ ᱚᱠᱟ ᱠᱷᱚᱱ? ᱟᱞᱮ ᱯᱟᱹᱠᱩᱲᱤᱭᱟᱹ ᱛᱷᱟᱱᱟ ᱠᱷᱚᱱ, ᱢᱩᱞ ᱯᱟᱦᱟᱲᱤ ᱟᱹᱛᱩ᱾ ᱟᱫᱚ ᱱᱚᱰᱮ ᱫᱚ ᱫᱩᱠ ᱵᱤᱯᱚᱫ, ᱦᱟᱨᱠᱮᱛ ᱥᱟᱥᱮᱛ, ᱡᱚᱛᱚ ᱫᱷᱚᱱ ᱫᱚᱞᱚᱛ, ᱦᱩᱲᱩ ᱪᱟᱣᱞᱮ, ᱴᱟᱠᱟ ᱯᱚᱭᱥᱟ, ᱡᱚᱛᱚᱣᱟᱜ ᱨᱮᱛᱮ ᱵᱟᱹᱨᱯᱷᱟᱹᱭ ᱞᱮ ᱧᱟᱢ ᱮᱫᱟ᱾ ᱟᱫᱚ ᱚᱱᱟᱛᱮ ᱵᱚᱪᱷᱚᱨ ᱵᱚᱪᱷᱚᱨ ᱞᱮ ᱦᱤᱡᱩᱜ ᱠᱟᱱᱟ ᱱᱚᱰᱮ ᱫᱚ᱾ ᱟᱨ ᱡᱚᱛᱚᱣᱟᱜ ᱨᱮᱜᱮ ᱫᱟᱲᱮ ᱞᱮ ᱧᱟᱢ ᱮᱫᱟ᱾ ᱨᱩᱣᱟᱹ ᱦᱟᱹᱥᱩ, ᱫᱩᱠ ᱵᱤᱯᱚᱫ, ᱥᱚᱱᱟ ᱨᱩᱯᱟᱹ, ᱴᱟᱠᱟ ᱯᱚᱭᱥᱟ, ᱦᱩᱲᱩ ᱪᱟᱣᱞᱮ, ᱟᱨ ᱥᱚᱸᱜᱮ ᱛᱮᱞᱮ ᱟᱹᱜᱩᱪᱟ, ᱥᱚᱸᱜᱮ ᱛᱮ ᱵᱚᱸᱜᱟ ᱵᱩᱨᱩ ᱠᱚ ᱟᱛᱟᱝ ᱛᱟᱞᱮᱭᱟ᱾ ᱟᱨ ᱚᱱᱟ ᱛᱮᱞᱮ ᱦᱤᱡᱩᱜᱼᱟ᱾ ᱨᱚᱲ ᱞᱮᱠᱟ ᱞᱮ ᱟᱹᱜᱩᱪᱟ, ᱨᱚᱲ ᱞᱮᱠᱟ ᱠᱚ ᱟᱛᱟᱝ ᱛᱟᱞᱮᱭᱟ᱾ ᱚᱱᱟᱛᱮ ᱱᱚᱰᱮ ᱞᱮ ᱦᱤᱡᱩᱜᱼᱟ᱾ ᱟᱞᱮ ᱫᱚ ᱵᱚᱪᱷᱚᱨ ᱵᱚᱪᱷᱚᱨ ᱞᱮ ᱦᱤᱡᱩᱜ ᱠᱟᱱᱟ᱾ ᱵᱩᱜᱽᱞᱩ ᱢᱟᱹᱨᱰᱤ ᱟᱹᱭᱩᱨ ᱠᱟᱜ ᱞᱮᱭᱟ, ᱚᱱᱟᱛᱮ ᱱᱚᱣᱟ ᱰᱟᱦᱟᱨ ᱛᱤᱨᱮ ᱡᱩᱜᱽ ᱞᱮ ᱯᱟᱸᱡᱟᱭᱟ, ᱢᱟᱨᱟᱝ ᱵᱩᱨᱩ ᱵᱤᱫᱤᱱ ᱫᱷᱚᱨᱚᱢ᱾ ᱟᱞᱮ ᱱᱚᱣᱟ ᱰᱟᱦᱟᱨ ᱨᱮᱜᱮ ᱞᱮ ᱛᱟᱦᱮᱱᱟ᱾ ᱟᱨ ᱱᱚᱝᱠᱟ ᱜᱮ ᱡᱮᱢᱚᱱ ᱟᱨᱦᱚᱸ ᱟᱞᱮ ᱛᱟᱭᱱᱚᱢ ᱛᱮ ᱟᱨᱦᱚᱸ ᱵᱤᱫᱤᱱ ᱦᱚᱲ ᱠᱚ ᱦᱤᱡᱩᱜ ᱢᱟ᱾ ᱞᱟᱹᱴᱩ ᱵᱟ ᱢᱮᱱᱟᱭᱟ, ᱩᱱᱤ ᱵᱚᱱ ᱠᱩᱞᱤᱭᱮᱭᱟ᱾ ᱞᱟᱹᱴᱩ ᱵᱟ, ᱡᱚᱦᱟᱨ ᱢᱟᱨᱟᱝ ᱵᱩᱨᱩ᱾ ᱦᱮᱸ, ᱡᱚᱦᱟᱨ᱾ ᱟᱢ ᱫᱚ ᱚᱠᱟ ᱠᱷᱚᱡ ᱪᱚ? ᱤᱧ ᱫᱚ ᱦᱟᱱᱟ ᱪᱩᱱᱰᱩᱰᱤ᱾ ᱚᱠᱟ ᱥᱮᱫ ᱨᱮ ᱢᱮᱱᱟᱜᱼᱟ, ᱚᱠᱟ ᱡᱤᱞᱟᱹ? ᱠᱳᱴᱟᱞ ᱯᱩᱠᱩᱨ, ᱯᱟᱹᱠᱩᱲ ᱡᱤᱞᱟᱹ᱾ ᱚ, ᱯᱟᱹᱠᱩᱲ ᱡᱤᱞᱟᱹ᱾ ᱰᱷᱮᱨ ᱦᱚᱲ ᱱᱚᱰᱮᱧ ᱠᱩᱞᱤ ᱵᱟᱲᱟ ᱠᱮᱫ ᱠᱚᱣᱟ, ᱡᱚᱛᱚ ᱞᱟᱜᱽ ᱵᱷᱟᱜᱽ ᱯᱟᱹᱠᱩᱲ ᱡᱤᱞᱟᱹ ᱠᱚ ᱞᱟᱹᱭ ᱠᱟᱱᱟ᱾ ᱟᱢᱮᱢ ᱞᱟᱹᱭ, ᱛᱤᱱᱟᱹᱜ ᱫᱤᱱ ᱠᱷᱚᱱ ᱱᱚᱰᱮᱢ ᱦᱤᱡᱩᱜ ᱠᱟᱱᱟ? ᱛᱤᱱᱟᱹᱜ ᱫᱤᱱ ᱠᱷᱚᱱ ᱱᱚᱰᱮᱢ ᱦᱤᱡᱩᱜ ᱠᱟᱱᱟ? ᱦᱮᱡ ᱫᱚ ᱟᱭᱢᱟ ᱞᱟᱦᱟ ᱧᱚᱜ ᱠᱷᱚᱡ ᱜᱤᱧ ᱦᱤᱡᱩᱜ ᱠᱟᱱᱟ᱾ ᱟᱨ ᱱᱚᱰᱮ ᱪᱮᱫ ᱞᱟᱹᱜᱤᱫ ᱵᱚᱱ ᱡᱟᱨᱣᱟᱜ ᱠᱟᱱᱟ, ᱚᱱᱟ ᱵᱟᱵᱚᱛ ᱨᱮ ᱱᱟᱥᱮᱭᱟᱜ ᱮᱢ ᱞᱟᱹᱭ ᱠᱮᱭᱟ? ᱦᱚᱸ, ᱚᱱᱟ? ᱦᱳᱭ᱾ ᱱᱚᱣᱟ ᱫᱚ ᱟᱵᱚᱨᱮᱱ ᱟᱹᱰᱤ ᱫᱤᱱ ᱥᱤᱫᱟᱹ ᱠᱟᱹᱱᱦᱩ ᱮᱱᱛᱮᱫ ᱠᱤᱱ ᱵᱨᱤᱴᱤᱥ ᱥᱚᱸᱜᱮ ᱠᱤᱱ ᱞᱟᱹᱲᱦᱟᱹᱭ ᱞᱮᱱᱟ᱾ ᱩᱱᱠᱤᱱ ᱡᱟᱭᱜᱟ ᱡᱩᱢᱤ ᱠᱤᱱ ᱫᱚᱠᱷᱚᱞ ᱟᱠᱟᱫ ᱵᱚᱱᱟ᱾ ᱟᱫᱚ ᱱᱚᱰᱮ ᱫᱚ ᱯᱟᱸᱪ ᱠᱟᱹᱴᱷᱤᱭᱟᱹ ᱱᱚᱣᱟ ᱡᱟᱦᱮᱨ ᱛᱷᱟᱱ ᱨᱮᱵᱚ ᱡᱟᱨᱣᱟᱜ ᱠᱟᱱᱟ ᱫᱚ, ᱩᱱᱠᱤᱱᱟᱜ ᱛᱮᱦᱮᱧ ᱫᱚ ᱪᱷᱟᱹᱴᱭᱟᱹᱨ ᱢᱟᱦᱟ ᱠᱟᱱᱟ, ᱚᱱᱟ ᱤᱭᱟᱹ ᱛᱮᱵᱚ ᱡᱟᱨᱣᱟᱜ ᱠᱟᱱᱟ᱾ ᱟᱭᱢᱟ ᱦᱚᱲ ᱫᱚ ᱪᱷᱟᱹᱴᱭᱟᱹᱨ ᱢᱟᱦᱟ ᱯᱟᱥᱮᱡ ᱵᱟᱠᱚ ᱵᱩᱡᱷᱟᱹᱣᱟ, ᱪᱮᱫᱟᱜ ᱛᱮ ᱢᱤᱫ ᱵᱟᱨᱭᱟ ᱱᱤᱛᱚᱜ ᱱᱟᱦᱟᱜ ᱡᱩᱜᱽ ᱨᱮ ᱟᱞᱮ ᱞᱮᱠᱟᱱ ᱠᱚᱲᱟ ᱠᱚ ᱵᱤᱥᱮᱥ ᱠᱟᱨ ᱫᱚ ᱤᱝᱨᱮᱡᱤ ᱠᱚ ᱨᱚᱲᱟ, ᱦᱤᱱᱫᱤ ᱠᱚ ᱨᱚᱲᱟ, ᱡᱚᱱᱚᱢ ᱫᱤᱱ ᱠᱚ ᱨᱚᱲᱟ, ᱵᱟᱨᱛᱷᱰᱮ, ᱮᱢᱟᱱ ᱛᱮᱭᱟᱜ ᱠᱚ ᱨᱚᱲᱟ᱾ ᱱᱤᱛᱟᱜ ᱵᱷᱟᱥᱟ ᱛᱮ ᱪᱮᱫ ᱞᱮᱠᱟᱢ ᱨᱚᱲ ᱦᱚᱪᱚ ᱠᱮᱭᱟ? ᱪᱷᱟᱹᱴᱭᱟᱹᱨ ᱢᱟᱦᱟ ᱫᱚ ᱪᱮᱫ ᱞᱮᱠᱟ ᱵᱚᱱ ᱨᱚᱲ ᱦᱚᱪᱚ ᱠᱮᱭᱟ? ᱦᱮᱸ, ᱪᱷᱟᱹᱴᱭᱟᱹᱨ ᱢᱟᱦᱟ ᱵᱚᱞᱮ, ᱱᱚᱣᱟ ᱫᱚ ᱪᱷᱟᱹᱴᱭᱟᱹᱨ ᱢᱟᱦᱟ ᱤᱭᱟᱹᱛᱮ ᱱᱚᱰᱮ ᱫᱚ ᱦᱤᱡᱩᱜ ᱦᱩᱭᱩᱜ ᱠᱟᱱᱟ᱾ ᱟᱨ ᱟᱨᱦᱚᱸ ᱮᱴᱟᱜ ᱥᱮᱫ ᱨᱚᱲ ᱵᱟᱲᱟᱧ ᱟᱸᱡᱚᱢ ᱟᱠᱟᱫᱼᱟ, ᱵᱟᱝᱢᱟ ᱥᱤᱫᱚ ᱫᱚ ᱱᱚᱣᱟ ᱵᱟᱲᱮ ᱨᱮᱜᱮ ᱠᱚ ᱯᱟᱹᱥᱤ ᱦᱚᱸᱠᱚ ᱯᱟᱹᱥᱤ ᱞᱮᱫᱮᱭᱟ᱾ ᱯᱟᱹᱥᱤ ᱞᱮᱫᱮᱭᱟ ᱠᱚ ᱛᱟᱭᱚᱢ ᱛᱮ᱾ ᱟᱨ ᱠᱟᱹᱱᱦᱩ ᱫᱚ ᱯᱟᱹᱠᱩᱲ ᱨᱮ, ᱠᱟᱹᱱᱦᱩ ᱫᱚ ᱯᱟᱹᱠᱩᱲ ᱨᱮᱠᱚ ᱩᱱᱤ ᱫᱚᱠᱚ ᱜᱚᱡ ᱠᱟᱫᱮᱭᱟ᱾ ᱟᱪᱪᱷᱟ, ᱩᱱᱤ ᱫᱚ ᱯᱟᱹᱥᱤ ᱠᱟᱛᱮ ᱠᱚ ᱜᱚᱡ ᱞᱮᱫᱮᱭᱟ ᱥᱮ ᱠᱚ ᱴᱷᱩ ᱜᱚᱡ ᱞᱮᱫᱮᱭᱟ? ᱴᱷᱩ ᱞᱮᱫᱮᱭᱟ ᱠᱚ᱾ ᱯᱟᱹᱠᱩᱲ ᱨᱮ ᱚᱠᱟ ᱡᱟᱭᱜᱟ ᱨᱮ ᱩᱱᱤ ᱠᱚ ᱜᱚᱡ ᱞᱮᱫᱮᱭᱟ, ᱠᱟᱹᱱᱦᱩ ᱠᱚ ᱜᱚᱡ ᱞᱮᱫᱮᱭᱟ, ᱚᱱᱟ ᱡᱟᱭᱜᱟ ᱨᱮᱭᱟᱜ ᱧᱩᱛᱩᱢ ᱪᱮᱫ ᱠᱟᱱᱟ? ᱚᱸᱰᱮ ᱯᱟᱹᱠᱩᱲ ᱨᱟᱡᱽᱵᱟᱲᱤ᱾ ᱨᱟᱡᱽᱵᱟᱲᱤ ᱟᱛᱳ ᱨᱮ, ᱦᱮᱸ᱾ ᱟᱨ ᱟᱯᱮ ᱫᱚ ᱢᱟᱨᱮ ᱦᱚᱲ ᱠᱟᱱᱛᱮ ᱟᱨᱦᱚᱸ ᱢᱟᱨᱮ ᱯᱮ ᱵᱟᱲᱟᱭᱟ᱾ ᱟᱞᱮ ᱫᱚ ᱟᱸᱡᱚᱢ ᱟᱸᱡᱚᱢ ᱛᱮ ᱪᱮᱫ ᱠᱟᱫᱟ, ᱛᱤᱨᱮ ᱮᱦᱚᱵ ᱞᱮᱱᱟ ᱞᱟᱹᱲᱦᱟᱹᱭ, ᱩᱱ ᱚᱠᱛᱮ ᱨᱮ ᱯᱟᱥᱮᱡ ᱫᱚ ᱱᱚᱰᱮ ᱚᱠᱚᱭ ᱢᱟᱦᱮᱥᱞᱟᱞ ᱫᱚᱨᱚᱜᱟᱭ ᱛᱟᱦᱮᱸ ᱠᱟᱱᱟ, ᱩᱱᱤ ᱫᱚ ᱱᱚᱰᱮ ᱜᱮ ᱦᱚᱴᱚᱜ ᱠᱚ ᱜᱮᱫ ᱞᱮᱫ ᱛᱟᱭᱟ᱾ ᱟᱫᱚ ᱱᱤᱭᱟᱹ ᱵᱟᱹᱭᱦᱟᱹᱲ ᱨᱮ ᱚᱠᱟ ᱥᱮᱫ ᱨᱮᱪᱚ ᱢᱤᱫᱴᱮᱡ ᱫᱚᱨᱚᱜᱟ ᱥᱚᱠᱲᱟ ᱦᱚᱸᱠᱚ ᱢᱮᱛᱟᱜᱼᱟ, ᱤᱧ ᱵᱟᱹᱧ ᱵᱟᱲᱟᱭᱟ, ᱤᱧ ᱦᱚᱸᱧ ᱵᱟᱨᱦᱮ ᱨᱮᱱ ᱠᱟᱱᱛᱮ᱾ ᱟᱨ ᱱᱚᱰᱮᱱ ᱠᱚ ᱦᱚᱲ ᱠᱩᱞᱤ ᱞᱮᱠᱟ ᱠᱚ ᱠᱷᱟᱱ ᱯᱟᱥᱮᱡ ᱠᱚ ᱞᱟᱹᱭ ᱫᱟᱲᱮᱭᱟᱜᱼᱟ ᱠᱚ᱾ ᱛᱚ ᱟᱭᱢᱟ ᱟᱭᱢᱟ ᱥᱟᱨᱦᱟᱣ ᱞᱟᱹᱴᱩ ᱵᱟ, ᱟᱢ ᱢᱚᱡᱽ ᱠᱟᱛᱷᱟᱢ ᱞᱟᱹᱭ ᱠᱮᱫᱟ᱾ ᱢᱟᱲᱟᱝ ᱨᱮ ᱞᱟᱹᱴᱩ ᱵᱟ, ᱤᱧ ᱥᱮᱫ ᱠᱷᱚᱱ ᱡᱤᱭᱚᱱ ᱢᱟᱨᱟᱝ ᱵᱩᱨᱩ᱾ ᱡᱤᱭᱚᱱ ᱢᱟᱨᱟᱝ ᱵᱩᱨᱩ᱾ ᱚᱠᱟ ᱠᱷᱚᱱᱮᱢ ᱦᱮᱡ ᱟᱠᱟᱱᱟ? ᱤᱧ ᱢᱩᱨᱥᱤᱫᱟᱵᱟᱫᱽ ᱱᱚᱵᱚᱜᱨᱟᱢ ᱛᱷᱟᱱᱟ ᱠᱷᱚᱱ᱾ ᱳᱭᱮᱥᱴ ᱵᱮᱝᱜᱚᱞ ᱯᱟᱲᱟᱜ ᱠᱟᱱᱟ ᱥᱮ? ᱳᱭᱮᱥᱴ, ᱵᱟᱝ, ᱵᱮᱝᱜᱚᱞ᱾ ᱵᱮᱝᱜᱚᱞ ᱠᱷᱚᱱ? ᱦᱮᱸ᱾ ᱟᱨ ᱦᱮᱡ ᱠᱟᱛᱮ ᱢᱟᱲᱟᱝ ᱮᱢ ᱞᱟᱹᱭᱟ, ᱱᱚᱣᱟ ᱫᱤᱥᱚᱢ ᱪᱮᱫ ᱞᱮᱠᱟᱢ ᱵᱩᱡᱷᱟᱹᱣ ᱠᱮᱫᱟ? ᱦᱟᱹᱨᱭᱟᱹᱲ ᱜᱮ ᱢᱚᱡᱽ ᱜᱮ ᱧᱮᱞ ᱮᱫᱟ ᱱᱚᱣᱟ ᱫᱤᱥᱚᱢ᱾ ᱫᱟᱨᱮ ᱱᱟᱹᱲᱤ ᱥᱟᱠᱟᱢ ᱛᱮ ᱛᱚᱞ ᱠᱟᱱᱟ, ᱦᱟᱹᱨᱭᱟᱹᱲ ᱜᱮ᱾ ᱟᱯᱮ ᱥᱮᱫ ᱫᱚ? ᱟᱞᱮ ᱥᱮᱫ ᱫᱚ ᱵᱮᱝᱜᱚᱞ ᱫᱤᱥᱚᱢ, ᱟᱞᱮ ᱥᱮᱫ ᱫᱚ ᱱᱩᱱᱟᱹᱜ ᱜᱟᱱ ᱫᱟᱨᱮ ᱱᱟᱹᱲᱤ ᱠᱚ ᱢᱮᱱᱟᱜᱼᱟ ᱥᱮ ᱵᱟᱝ? ᱱᱚᱛᱮ ᱠᱷᱚᱡ ᱫᱚ ᱛᱷᱚᱲᱟ ᱧᱚᱜ ᱜᱮᱭᱟ᱾ ᱵᱤᱨ ᱵᱩᱨᱩ ᱱᱟᱹᱲᱤ ᱫᱚ ᱵᱟᱹᱱᱩᱜᱼᱟ ᱱᱚᱛᱮ ᱫᱚ, ᱟᱞᱮ ᱥᱮᱫ ᱫᱚ᱾ ᱟᱨ ᱱᱟᱥᱮᱭᱟᱜ ᱮᱢ ᱞᱟᱹᱭ ᱠᱮᱭᱟ, ᱱᱚᱰᱮ ᱪᱮᱫ ᱞᱟᱹᱜᱤᱫ ᱮᱢ ᱦᱮᱡ ᱟᱠᱟᱱᱟ, ᱪᱮᱫ ᱢᱮᱱ ᱠᱟᱛᱮ? ᱤᱧ ᱫᱚ ᱱᱚᱜᱼᱚᱭ ᱤᱧ ᱦᱮᱡ ᱟᱠᱟᱱᱟ, ᱯᱟᱸᱪ ᱠᱟᱹᱴᱷᱤᱧ ᱦᱮᱡ ᱟᱠᱟᱱᱟ᱾ ᱥᱮᱫᱟᱭ ᱡᱚᱠᱷᱚᱱ ᱥᱤᱫᱟᱹ ᱠᱟᱹᱱᱦᱩ ᱦᱩᱞ, ᱥᱤᱫᱟᱹ ᱠᱟᱹᱱᱦᱩ ᱱᱚᱰᱮ ᱯᱟᱸᱪ ᱠᱟᱹᱴᱷᱤ ᱵᱟᱲᱮ ᱵᱩᱴᱟᱹ ᱨᱮᱠᱚ ᱯᱟᱹᱥᱤ ᱞᱮᱫ ᱠᱤᱱᱟ ᱜᱚᱴᱟ ᱤᱭᱟᱹ ᱠᱟᱛᱮ᱾ ᱟᱫᱚ ᱚᱱᱟ ᱯᱟᱸᱪ ᱠᱟᱹᱴᱷᱤ ᱵᱟᱲᱮ ᱵᱩᱴᱟᱹ ᱱᱚᱰᱮ, ᱢᱟᱱᱮ, ᱥᱤᱫᱟᱹ ᱠᱟᱹᱱᱦᱩ ᱦᱩᱞ ᱢᱟᱦᱟᱧ ᱦᱮᱡ ᱟᱠᱟᱱᱟ᱾ ᱴᱷᱤᱠ ᱜᱮᱭᱟ, ᱛᱮᱦᱮᱧ ᱫᱚᱵᱚᱱ ᱢᱮᱛᱟᱜ ᱠᱟᱱᱟ ᱪᱮᱫ? ᱪᱷᱟᱹᱴᱭᱟᱹᱨ ᱢᱟᱦᱟ᱾ ᱪᱷᱟᱹᱴᱭᱟᱹᱨ ᱢᱟᱦᱟ᱾ ᱥᱤᱫᱟᱹ ᱠᱟᱹᱱᱦᱩ ᱦᱩᱞ ᱢᱟᱦᱟ, ᱪᱷᱟᱹᱴᱭᱟᱹᱨ᱾ ᱦᱮᱸ, ᱢᱟᱱᱮ ᱢᱮᱱ ᱠᱮᱭᱟ ᱵᱚᱱ ᱥᱤᱫᱟᱹ ᱠᱟᱹᱱᱦᱩ ᱛᱮᱦᱮᱧᱟᱜ ᱫᱤᱱ ᱨᱮ ᱟᱵᱚᱣᱟᱜ ᱫᱷᱩᱲᱤ ᱫᱷᱟᱹᱨᱛᱤ ᱠᱤᱱ ᱞᱮᱵᱮᱫ ᱞᱮᱫᱟ᱾ ᱞᱮᱵᱮᱫ ᱞᱮᱫᱟ, ᱦᱮᱸ᱾ ᱛᱚ ᱚᱱᱟᱜᱮ ᱫᱤᱥᱟᱹ ᱨᱩᱣᱟᱹᱲ ᱞᱟᱹᱜᱤᱫ ᱮᱢ ᱦᱮᱡ ᱠᱟᱹᱱᱟᱹᱧ᱾ ᱦᱮᱡ ᱠᱟᱱᱟ᱾ ᱦᱮᱸ᱾ ᱴᱷᱤᱠ, ᱟᱨ ᱟᱞᱮ ᱥᱮᱫ ᱢᱟ ᱱᱚᱜᱼᱚᱭ ᱱᱚᱝᱠᱟ ᱡᱟᱭᱜᱟ ᱡᱚᱢᱤ ᱠᱚᱫᱚ ᱱᱚᱜᱼᱚᱭ ᱱᱚᱝᱠᱟ, ᱱᱚᱣᱟ ᱴᱚᱴᱷᱟ ᱨᱮᱫᱚ ᱡᱟᱭᱜᱟ ᱡᱚᱢᱤ ᱠᱤᱨᱤᱧ ᱟᱹᱠᱷᱨᱤᱧ ᱵᱟᱝ ᱪᱟᱞᱟᱜᱼᱟ᱾ ᱥᱟᱱᱛᱟᱲ ᱦᱚᱲ ᱦᱚᱯᱚᱱᱟᱜ ᱡᱚᱢᱤ ᱡᱟᱭᱜᱟ ᱠᱤᱨᱤᱧ ᱟᱹᱠᱷᱨᱤᱧ ᱫᱚ ᱵᱟᱝ ᱪᱟᱞᱟᱜᱼᱟ ᱟᱞᱮ ᱵᱟᱝᱜᱟᱞ ᱨᱮᱦᱚᱸ᱾ ᱯᱟᱹᱦᱤᱞ ᱫᱚᱢ ᱟᱸᱡᱚᱢ ᱫᱟ ᱵᱟᱝᱜᱟᱞ ᱨᱮ ᱦᱚᱲ ᱦᱚᱯᱚᱱᱟᱜ ᱡᱟᱭᱜᱟ ᱡᱚᱢᱤ ᱵᱟᱝ ᱟᱹᱠᱷᱨᱤᱧ? ᱵᱟᱝ ᱪᱟᱞᱟᱜᱼᱟ᱾ ᱦᱚᱲ ᱦᱚᱯᱚᱱᱟᱜ ᱫᱚ ᱴᱷᱮᱡ ᱜᱮ ᱪᱟᱞᱟᱜᱼᱟ, ᱫᱤᱠᱩ ᱦᱚᱯᱚᱱ ᱴᱷᱮᱡ ᱫᱚ ᱵᱟᱝ ᱪᱟᱞᱟᱜᱼᱟ᱾ ᱡᱚᱡᱽ, ᱦᱟᱹᱠᱤᱢ ᱥᱩᱭ ᱵᱟᱠᱚ ᱮᱢᱟ ᱤᱭᱟᱹ ᱨᱮ᱾ ᱟᱪᱪᱷᱟ, ᱟᱪᱪᱷᱟ, ᱟᱪᱪᱷᱟ᱾ ᱟᱨ ᱢᱮᱱ ᱠᱮᱭᱟᱹᱧ, ᱱᱚᱰᱮ ᱪᱮᱫ ᱞᱮᱠᱟ ᱢᱮᱱᱟᱜ ᱵᱚᱱᱟ, ᱚᱱᱠᱟ ᱜᱮ ᱡᱩᱢᱤᱫ ᱢᱮᱱᱟᱜ ᱯᱮᱭᱟ? ᱦᱮᱸ, ᱦᱚᱲ ᱯᱟᱱᱛᱮ ᱡᱩᱢᱤᱫ ᱜᱮ ᱢᱮᱱᱟᱜ ᱞᱮᱭᱟ᱾ ᱢᱮᱱᱠᱷᱟᱱ ᱱᱚᱰᱮ ᱫᱚ ᱚᱠᱟ ᱧᱮᱞᱚᱜ ᱠᱟᱱᱟ, ᱮᱠᱮᱱ ᱛᱤᱦᱤᱧ ᱜᱮᱵᱚᱱ ᱧᱮᱞᱚᱜ ᱠᱟᱱᱟ, ᱢᱤᱫ ᱡᱩᱢᱤᱫ ᱜᱮᱭᱟ ᱵᱚᱱ, ᱟᱯᱟᱱ ᱟᱹᱯᱤᱱ ᱚᱲᱟᱜ ᱵᱚᱱ ᱪᱟᱞᱟᱣ ᱞᱮᱱᱠᱷᱟᱱ ᱟᱯᱟᱱ ᱟᱹᱯᱤᱱ ᱦᱩᱫᱤᱥ, ᱱᱚᱣᱟ ᱦᱚᱸ ᱟᱹᱰᱤ ᱢᱟᱨᱟᱝ ᱠᱚᱢᱡᱳᱨᱤ ᱠᱟᱱᱟ᱾ ᱡᱚᱠᱷᱚᱱ ᱟᱞᱮᱭᱟᱜ ᱱᱚᱝᱠᱟ ᱦᱩᱞ ᱢᱟᱦᱟ ᱡᱟᱦᱟᱱᱟᱜ ᱜᱮ ᱦᱚᱲ ᱦᱚᱯᱚᱱᱟᱜ ᱮᱴᱠᱮᱴᱚᱬᱮ ᱦᱩᱭ ᱞᱮᱱᱠᱷᱟᱡ, ᱩᱱ ᱡᱚᱠᱷᱮᱡ ᱞᱮ, ᱢᱟᱱᱮ, ᱟᱞᱮ, ᱢᱟᱱᱮ, ᱮᱥᱮᱠᱟ ᱛᱚᱨᱚᱯ ᱠᱷᱚᱡ, ᱢᱟᱱᱮ, ᱦᱚᱦᱚ ᱦᱚᱪᱚᱭᱟᱞᱮ, ᱢᱟᱱᱮ, ᱞᱟᱦᱟᱱᱛᱤ ᱵᱟᱹᱭᱥᱤ ᱛᱚᱨᱚᱯ ᱠᱷᱚᱡ᱾ ᱫᱤᱭᱮ ᱡᱚᱠᱷᱚᱱ ᱟᱞᱮᱭᱟᱜ ᱱᱚᱝᱠᱟ ᱨᱮ ᱵᱚᱛᱚᱨ ᱤᱭᱟᱹᱞᱮ᱾ ᱟᱪᱪᱷᱟ, ᱱᱤᱛ ᱱᱚᱰᱮ ᱦᱮᱡ ᱠᱟᱛᱮ ᱨᱟᱹᱥᱠᱟᱹᱢ ᱵᱩᱡᱷᱟᱹᱣ ᱮᱫᱟ ᱥᱮ ᱵᱟᱝ? ᱨᱟᱹᱥᱠᱟᱹ ᱫᱚ, ᱟᱵᱚ ᱫᱚ ᱦᱚᱲ ᱫᱤᱥᱚᱢ ᱠᱟᱱᱟ, ᱦᱚᱲ ᱫᱤᱥᱚᱢ ᱫᱚ, ᱢᱟᱱᱮ, ᱦᱚᱲ ᱫᱤᱥᱚᱢ ᱫᱚ ᱦᱚᱲ ᱛᱟᱞᱟ ᱫᱚ ᱨᱟᱹᱥᱠᱟᱹ ᱜᱮ ᱵᱩᱡᱷᱟᱹᱜᱼᱟ᱾ ᱟᱪᱪᱷᱟ, ᱪᱮᱫ ᱪᱮᱫ ᱛᱮᱯᱮ ᱦᱮᱡ ᱟᱠᱟᱱᱟ? ᱥᱮ ᱱᱚᱣᱟ ᱠᱚ ᱜᱟᱹᱰᱤ ᱠᱚᱛᱮ ᱥᱮ ᱡᱟᱦᱟᱱᱟᱜ ᱮᱴᱟᱜ ᱜᱟᱹᱰᱤ ᱠᱚᱛᱮ? ᱡᱤᱞᱤᱧ ᱜᱟᱹᱰᱤ ᱛᱮ ᱞᱮ ᱦᱮᱡ ᱟᱠᱟᱱᱟ ᱦᱟᱱᱛᱮ ᱠᱷᱚᱡ ᱫᱚ, ᱟᱨ ᱱᱚᱛᱮ ᱫᱚ ᱚᱱᱟ ᱚᱴᱳ ᱜᱟᱹᱰᱤ ᱛᱮ᱾ ᱛᱚ ᱯᱟᱥᱮᱡ ᱵᱟᱨᱦᱟᱨᱣᱟ ᱜᱟᱱ ᱯᱷᱮᱰ ᱠᱟᱛᱮ ᱯᱮ ᱦᱮᱡ ᱦᱮᱸ, ᱵᱟᱨᱦᱟᱨᱣᱟ ᱠᱷᱚᱡ ᱯᱷᱮᱰ ᱠᱟᱛᱮ᱾ ᱴᱷᱤᱠ ᱞᱟᱹᱴᱩ ᱵᱟ, ᱟᱭᱢᱟ ᱟᱭᱢᱟ ᱥᱟᱨᱦᱟᱣ᱾ ᱟᱨᱦᱚᱸ ᱤᱧ ᱥᱮᱫ ᱠᱷᱚᱱ ᱢᱩᱪᱟᱹᱫ ᱡᱚᱦᱟᱨ, ᱟᱨᱦᱚᱸ ᱠᱟᱞᱚᱢ ᱩᱛᱟᱹᱨ ᱵᱚᱱ ᱧᱟᱯᱟᱢᱟ᱾ ᱟᱪᱪᱷᱟ, ᱢᱟᱲᱟᱝ ᱨᱮᱫᱚ ᱚᱠᱟ ᱠᱷᱚᱡ ᱯᱮ ᱦᱮᱡ ᱟᱠᱟᱱᱟ, ᱚᱱᱟ ᱞᱟᱹᱭ ᱢᱮ᱾ ᱢᱟᱲᱟᱝ ᱨᱮᱫᱚ ᱟᱞᱮ ᱫᱚ ᱯᱟᱹᱠᱩᱲ ᱡᱮᱞᱟ ᱨᱮᱱ ᱠᱟᱱᱟᱞᱮ, ᱯᱨᱚᱠᱷᱚᱸᱰ ᱟᱢᱲᱟᱯᱟᱲᱟ, ᱟᱨ ᱯᱚᱧᱪᱟᱭᱮᱛ ᱫᱚ ᱯᱟᱹᱪᱩᱣᱟᱲᱟ, ᱟᱹᱛᱩ ᱯᱟᱹᱪᱩᱣᱟᱲᱟ᱾ ᱛᱤᱱᱟᱹᱜ ᱱᱤᱛ ᱞᱮ ᱧᱮᱞ ᱟᱹᱜᱩ ᱠᱮᱫᱟ, ᱚᱱᱠᱟ ᱛᱮᱞᱮ ᱟᱹᱪᱩᱨ ᱦᱮᱡ ᱮᱱᱟ᱾ ᱰᱷᱮᱨ ᱫᱚ ᱯᱟᱹᱠᱩᱲ ᱨᱮᱱ ᱜᱮᱞᱮ ᱧᱟᱢ ᱟᱠᱟᱫ ᱠᱚᱣᱟ᱾ ᱟᱞᱮᱭᱟᱜ ᱥᱟᱢᱱᱮ ᱨᱮ ᱛᱤᱱᱟᱹᱜ ᱠᱚ ᱮᱱᱮᱞ, ᱛᱤᱱᱟᱹᱜ ᱞᱮ ᱠᱩᱞᱤ ᱟᱠᱟᱫ ᱠᱚᱣᱟ, ᱡᱟᱫᱟ ᱫᱚ ᱯᱟᱹᱠᱩᱲ᱾ ᱚᱱᱟᱛᱤᱧ ᱵᱩᱡᱷᱟᱹᱣ ᱮᱫᱟ ᱯᱟᱥᱮᱡ ᱯᱟᱹᱠᱩᱲ ᱨᱮᱱ ᱫᱚ ᱯᱟᱥᱮᱡ ᱵᱟᱹᱲᱛᱤ ᱧᱚᱜ ᱜᱮ ᱱᱚᱰᱮ ᱠᱚ ᱦᱮᱡ ᱟᱠᱟᱱᱟ ᱛᱤᱧ᱾ ᱛᱚ ᱡᱟᱣ ᱥᱮᱨᱢᱟ ᱱᱚᱝᱠᱟ ᱜᱮᱯᱮ ᱦᱮᱡ ᱵᱟᱲᱟᱜᱼᱟ? ᱡᱟᱣ ᱥᱮᱨᱢᱟ ᱜᱮ ᱱᱚᱝᱠᱟ ᱜᱮᱞᱮ ᱦᱤᱡᱩᱜᱼᱟ, ᱢᱮᱱᱠᱷᱟᱱ 2 ᱵᱚᱪᱷᱚᱨ ᱫᱤᱱ ᱜᱮᱯ ᱞᱮᱱᱟ, ᱚᱱᱟ ᱫᱚ ᱚᱱᱟ ᱞᱚᱠᱰᱟᱣᱩᱱ ᱤᱭᱟᱹᱛᱮ᱾ ᱦᱮᱸ᱾ ᱡᱚᱛᱚ ᱦᱚᱲ ᱵᱚᱱ ᱰᱤᱥᱴᱟᱵᱽ ᱞᱮᱱᱟ ᱚᱱᱟ ᱞᱚᱠᱰᱟᱣᱩᱱ ᱤᱭᱟᱹᱛᱮ᱾ ᱞᱚᱠᱰᱟᱣᱩᱱ ᱡᱷᱤᱡ ᱮᱱ ᱠᱷᱟᱡ ᱫᱚ ᱱᱤᱭᱟᱹ ᱥᱟᱞ ᱯᱟᱥᱮᱡ ᱯᱟᱹᱦᱤᱞ ᱫᱷᱟᱣ ᱮᱦᱚᱵ ᱠᱟᱱᱟ᱾ ᱯᱟᱹᱦᱤᱞ ᱫᱷᱟᱣ ᱮᱦᱚᱵ ᱠᱟᱱ ᱛᱟᱞᱮᱭᱟ᱾ ᱟᱪᱪᱷᱟ, ᱱᱚᱰᱮ ᱜᱮ ᱪᱮᱫᱟᱜ ᱵᱚᱱ ᱡᱟᱨᱣᱟᱜ ᱠᱟᱱᱟ, ᱚᱱᱟ ᱵᱟᱵᱚᱛ ᱨᱮ ᱢᱤᱫ ᱵᱟᱨ ᱠᱟᱛᱷᱟ? ᱱᱚᱰᱮ ᱫᱚᱵᱚ ᱡᱟᱨᱣᱟᱜ ᱠᱟᱱᱟ, ᱚᱠᱟ ᱫᱚ ᱥᱤᱫᱟᱹ ᱠᱟᱹᱱᱩᱣᱟᱜ ᱡᱚᱱᱚᱢ ᱫᱤᱱ ᱢᱟᱱᱟᱣ ᱞᱮᱠᱟ ᱧᱩᱛᱩᱢ ᱛᱮ᱾ ᱵᱚᱞᱮ ᱱᱚᱰᱮ ᱫᱚ ᱟᱞᱮ ᱫᱚ, ᱟᱞᱮᱨᱮᱱ ᱜᱩᱨᱩᱡᱤ ᱚᱠᱟ ᱵᱷᱩᱜᱽᱞᱩ ᱢᱟᱨᱰᱤ, ᱩᱱᱤ ᱱᱚᱰᱮᱭ ᱦᱤᱡᱩᱜ ᱠᱟᱱ ᱛᱟᱦᱮᱸᱫ, ᱥᱮᱵᱟ ᱫᱮᱵᱟᱭᱮᱫ ᱠᱟᱱ ᱛᱟᱦᱮᱸᱫ᱾ ᱟᱫᱚ ᱩᱱᱤ ᱟᱹᱭᱩᱨ ᱛᱮ ᱟᱞᱮ ᱦᱚᱸ ᱩᱱᱤ ᱨᱮᱱ ᱠᱟᱱ ᱛᱮᱞᱮ ᱟᱹᱭᱩᱨ ᱛᱮᱞᱮ ᱦᱮᱡ ᱮᱱᱟ᱾ ᱟᱫᱚ ᱱᱚᱰᱮ ᱫᱚ ᱦᱩᱭᱩᱜ ᱠᱟᱱᱟ, ᱢᱟᱱᱮ, ᱪᱷᱟᱹᱴᱭᱟᱹᱨ ᱢᱟᱦᱟ ᱧᱩᱛᱩᱢ᱾ ᱦᱮᱸ, ᱟᱫᱚ ᱚᱱᱟ ᱪᱷᱟᱹᱴᱭᱟᱹᱨ ᱢᱟᱦᱟ ᱫᱚ ᱱᱤᱛ ᱫᱚ ᱵᱟᱝ, ᱱᱤᱛ ᱫᱚ ᱚᱠᱟ ᱫᱚ ᱥᱤᱫᱩ ᱠᱟᱹᱱᱦᱩ ᱫᱷᱚᱨᱚᱢ ᱯᱤᱸᱰ ᱨᱮ ᱞᱮ ᱥᱮᱵᱟ ᱫᱮᱵᱟᱭᱟ᱾ ᱚᱸᱰᱮ ᱥᱮᱵᱟ ᱫᱮᱵᱟ ᱠᱟᱛᱮ ᱡᱟᱜᱮ ᱟᱯᱱᱟᱨ ᱠᱩᱥᱤᱛᱮ ᱯᱚᱭᱥᱟ ᱡᱟᱢ ᱫᱟᱢ ᱫᱟᱱ ᱫᱟᱲᱮᱭᱟᱜᱼᱟ, ᱚᱱᱟ ᱯᱚᱭᱥᱟ ᱫᱚ ᱩᱱᱠᱩ ᱠᱚᱣᱟᱜ ᱜᱮ ᱦᱩᱭᱩᱜᱼᱟ᱾ ᱟᱫᱚ ᱱᱚᱰᱮ ᱫᱚ ᱞᱟᱹᱰᱩ ᱢᱤᱴᱷᱟᱹᱭ ᱫᱚ ᱟᱞᱮ ᱫᱚ ᱵᱟᱞᱮ ᱪᱟᱲᱦᱟᱣ ᱮᱫᱟ, ᱯᱚᱭᱥᱟ ᱛᱮᱜᱮ ᱡᱚᱛᱚᱣᱟᱜ᱾ ᱥᱮ ᱡᱟᱦᱟᱱᱟᱜ ᱨᱩᱣᱟᱹ ᱦᱟᱹᱥᱩ ᱮᱢᱟᱱ, ᱟᱢ ᱱᱚᱰᱮ ᱨᱚᱲ ᱫᱚᱦᱚ ᱠᱟᱜ ᱢᱮ, ᱠᱟᱞᱚᱢ ᱥᱮᱫ ᱛᱮ ᱛᱤᱱᱟᱹᱜ ᱪᱚᱢ ᱨᱚᱲ ᱫᱚᱦᱚ ᱠᱟᱫᱟ ᱯᱚᱭᱥᱟ ᱜᱮ, ᱚᱱᱟ ᱠᱷᱚᱱ ᱥᱟᱦᱟᱲᱮᱢ ᱧᱟᱢᱟ᱾ ᱥᱮ ᱜᱤᱫᱟᱹᱨ ᱯᱤᱫᱟᱹᱨ ᱚᱠᱚᱭ ᱨᱮᱱ ᱵᱟᱠᱚ ᱦᱩᱭᱩᱜ ᱠᱟᱱ, ᱚᱱᱟ ᱠᱷᱚᱱ ᱦᱚᱸ ᱱᱚᱰᱮ ᱠᱷᱚᱱ ᱠᱚ ᱦᱩᱭᱩᱜ ᱠᱟᱱᱟ᱾ ᱡᱚᱛᱚ ᱞᱮᱠᱟ ᱵᱤᱥᱣᱟᱹᱥ ᱦᱩᱭ ᱠᱟᱱᱛᱮ ᱟᱫᱚ ᱟᱹᱰᱤ ᱡᱷᱟᱹᱞ ᱡᱷᱟᱹᱞ ᱠᱷᱚᱱ ᱦᱚᱲ ᱠᱚᱞᱮ ᱦᱤᱡᱩᱜ ᱠᱟᱱᱟ᱾ ᱜᱚᱴᱟ ᱟᱥᱟᱢ, ᱱᱮᱯᱟᱞ ᱠᱷᱚᱱ ᱠᱚ ᱦᱚᱲ ᱠᱚ ᱦᱤᱡᱩᱜ ᱠᱟᱱ ᱜᱮᱭᱟ ᱟᱹᱰᱤ ᱟᱸᱴ᱾ ᱟᱫᱚ ᱱᱚᱣᱟ ᱞᱚᱠᱰᱟᱣᱩᱱ ᱠᱷᱚᱱ ᱛᱟᱭᱚᱢ ᱛᱮ ᱦᱚᱲ ᱠᱚᱢ ᱧᱚᱜ ᱠᱟᱱᱟ, ᱱᱮᱥ ᱠᱚᱢ ᱜᱮᱭᱟᱞᱮ ᱯᱟᱥᱮᱡ, ᱚᱱᱠᱟ ᱟᱱᱫᱟᱡᱚᱜ ᱠᱟᱱᱟ᱾ ᱯᱟᱥᱮᱡ ᱤᱧᱟᱹᱜ ᱧᱮᱞ ᱨᱮᱦᱚᱸ ᱛᱷᱚᱲᱟ ᱜᱟᱱ ᱯᱟᱹᱦᱤᱞ ᱧᱮᱞᱚᱜ ᱠᱟᱱ ᱛᱟᱦᱮᱱᱟ ᱱᱚᱸᱰᱮ ᱠᱷᱚᱡ, ᱩᱱ ᱚᱠᱛᱮ ᱢᱟ ᱦᱟᱱᱟ ᱱᱟᱠᱷᱟ ᱨᱮ ᱦᱩᱭᱩᱜ ᱠᱟᱱ ᱛᱟᱦᱮᱱᱟ ᱡᱟᱦᱮᱨ ᱴᱷᱮᱡ᱾ ᱛᱚ ᱮᱠᱫᱚᱢ ᱦᱟᱱᱟ ᱱᱟᱠᱷᱟ ᱠᱷᱚᱡ ᱦᱚᱸ, ᱱᱚᱣᱟ ᱱᱟᱠᱷᱟ ᱠᱷᱚᱡ, ᱵᱟᱱᱟᱨ ᱱᱟᱠᱷᱟ ᱠᱷᱚᱡ ᱜᱟᱹᱰᱤ ᱟᱹᱰᱤ ᱰᱷᱮᱨ ᱰᱷᱮᱨ ᱜᱮ ᱛᱟᱦᱮᱱ ᱠᱟᱱ ᱛᱟᱦᱮᱱᱟ᱾ ᱚᱱᱟ ᱦᱤᱥᱟᱹᱵ ᱛᱮ ᱧᱮᱞ ᱞᱮᱠᱷᱟᱡ ᱛᱮᱦᱮᱧ ᱫᱚ ᱛᱷᱚᱲᱟ ᱜᱟᱱ ᱯᱟᱥᱮᱡ ᱠᱚᱢ ᱜᱮᱭᱟ, ᱛᱷᱚᱲᱟ ᱜᱟᱱ, ᱠᱷᱩᱵ ᱫᱚ ᱵᱟᱹᱧ ᱢᱮᱱ ᱠᱮᱭᱟ, ᱛᱷᱚᱲᱟ ᱜᱟᱱ ᱠᱚᱢ ᱧᱚᱜ ᱜᱮᱭᱟ᱾ ᱟᱢᱟᱜ ᱧᱩᱛᱩᱢ ᱢᱟ ᱵᱟᱹᱧ ᱠᱩᱞᱤ ᱞᱮᱫ ᱢᱮ᱾ ᱤᱧᱟᱹᱜ ᱧᱩᱛᱩᱢ ᱫᱚ ᱯᱚᱪᱩᱯᱟᱲᱟ ᱨᱮᱱ ᱠᱟᱹᱱᱟᱹᱧ, ᱜᱤᱨᱤᱥ ᱦᱮᱢᱵᱨᱚᱢ ᱧᱩᱛᱩᱢ ᱛᱤᱧ ᱫᱚ᱾ ᱴᱷᱤᱠ ᱜᱮᱭᱟ᱾ ᱛᱚ ᱦᱤᱡᱩᱜ ᱠᱟᱱᱟ ᱯᱮ ᱪᱮᱫ ᱞᱮᱠᱟᱛᱮ? ᱟᱯᱟᱱ ᱟᱹᱯᱤᱱ ᱜᱟᱹᱰᱤ ᱨᱤᱡᱟᱨᱵᱷ ᱠᱟᱛᱮ ᱥᱮ ᱡᱟᱦᱟᱸᱭ ᱠᱷᱟᱥ ᱦᱚᱲ ᱜᱟᱹᱰᱤ ᱠᱚ ᱮᱢᱟ ᱯᱮ ᱠᱟᱱᱟ ᱚᱱᱟ ᱛᱮᱯᱮ ᱦᱤᱡᱩᱜ ᱠᱟᱱᱟ? ᱱᱚᱣᱟ ᱫᱚ ᱟᱯᱟᱱ ᱟᱹᱯᱤᱱ ᱜᱟᱹᱰᱤ ᱨᱤᱡᱟᱨᱵᱷ ᱠᱟᱛᱮ ᱞᱮ ᱦᱤᱡᱩᱜ ᱠᱟᱱᱟ᱾ ᱡᱟᱦᱟᱸ ᱡᱟᱦᱟᱸ ᱡᱟᱭᱜᱟ ᱨᱮ ᱫᱷᱟᱢ ᱞᱮ ᱫᱚᱦᱚ ᱠᱟᱫᱟ, ᱟᱠᱷᱲᱟ ᱠᱟᱴᱟᱜ ᱠᱟᱱᱟᱞᱮ, ᱨᱩᱣᱟᱹ ᱦᱟᱹᱥᱩ ᱦᱩᱭᱩᱜ ᱠᱟᱱ ᱠᱷᱟᱱ ᱵᱚᱞᱮ ᱠᱟᱴᱟᱣ ᱵᱟᱲᱟ ᱞᱮᱠᱷᱟᱡ ᱠᱚ ᱡᱩᱛᱩᱜ ᱠᱟᱱᱟ᱾ ᱚᱱᱠᱟ ᱞᱮᱠᱟ ᱚᱠᱚᱭ ᱫᱚ, ᱩᱱᱠᱩ ᱫᱚ ᱠᱟᱹᱢᱨᱩ ᱜᱩᱨᱩ ᱞᱮ ᱢᱮᱛᱟ ᱠᱚ ᱠᱟᱱᱟ᱾ ᱟᱫᱚ ᱚᱸᱰᱮ ᱠᱷᱚᱱ ᱜᱮ ᱚᱱᱟ ᱫᱚ ᱵᱩᱠ ᱦᱩᱭᱩᱜᱼᱟ ᱜᱟᱹᱰᱤ, ᱯᱚᱭᱥᱟ ᱠᱚᱞᱮ ᱩᱴᱷᱟᱹᱣ ᱮᱫᱟ, ᱪᱟᱸᱫᱟᱭ ᱫᱟᱞᱮ, ᱪᱮᱫ ᱞᱮᱠᱟ ᱠᱩᱞᱟᱹᱜᱼᱟ, ᱛᱤᱱᱟᱹᱜ ᱠᱟᱛᱮ ᱵᱷᱮᱡᱟ ᱦᱩᱭᱩᱜᱼᱟ, ᱛᱤᱱᱟᱹᱜ ᱠᱟᱛᱮ ᱯᱟᱲᱟᱜᱼᱟ ᱢᱤᱢᱤᱫ ᱦᱚᱲ ᱨᱮ, ᱚᱱᱟ ᱞᱮᱠᱟᱞᱮ ᱤᱭᱟᱹᱭᱮᱫᱟ ᱟᱨ ᱚᱱᱠᱟ ᱞᱮᱠᱟᱛᱮᱞᱮ ᱦᱤᱡᱩᱜ ᱠᱟᱱᱟ᱾ ᱱᱚᱣᱟ ᱫᱚ ᱡᱟᱦᱟᱸᱭ ᱜᱚᱲᱚ ᱜᱚᱯᱚᱲᱚ ᱫᱚ ᱵᱟᱝ ᱠᱟᱱᱟ, ᱚᱠᱚᱭ ᱦᱚᱸ ᱵᱟᱠᱚ ᱜᱚᱲᱚ ᱟᱞᱮ ᱠᱟᱱᱟ, ᱱᱮᱛᱟ ᱯᱷᱮᱛᱟ ᱪᱤᱞᱤ ᱦᱚᱸ ᱵᱟᱝ᱾ ᱱᱚᱣᱟ ᱫᱚ ᱟᱯᱱᱟᱨᱟᱜ ᱤᱭᱟᱹ ᱜᱮ᱾ ᱟᱪᱪᱷᱟ, ᱢᱤᱫ ᱵᱟᱨ ᱠᱟᱛᱷᱟ ᱟᱨᱦᱚᱸ ᱨᱚᱲ ᱨᱚᱲ ᱛᱮ ᱛᱷᱚᱲᱟ ᱜᱟᱱ ᱚᱠᱟ ᱞᱮᱠᱟ ᱢᱟᱦᱚᱞ ᱛᱟᱦᱮᱱᱟ, ᱚᱱᱟ ᱞᱮᱠᱟ ᱯᱟᱥᱮᱡ ᱵᱷᱮᱜᱟᱨ ᱪᱟᱞᱟᱜᱼᱟ᱾ ᱱᱤᱛᱚᱜ ᱟᱵᱚᱣᱟᱜ ᱡᱷᱟᱲᱠᱷᱚᱸᱰ ᱫᱤᱥᱚᱢ ᱨᱮ ᱟᱵᱚ ᱚᱠᱟ ᱢᱟᱱᱭᱚᱛᱟ ᱧᱟᱢ ᱡᱟᱹᱨᱩᱲ ᱠᱟᱱ ᱛᱟᱵᱚᱱᱟ, 1932 ᱨᱮᱭᱟᱜ ᱠᱷᱟᱹᱛᱤᱭᱟᱱ ᱵᱚᱱ ᱨᱚᱲ ᱵᱟᱲᱟᱭᱮᱫᱟ, ᱪᱮᱫ ᱚᱱᱟ ᱵᱟᱵᱚᱛ ᱨᱮ ᱟᱯᱮ ᱥᱮᱫ ᱪᱮᱫ ᱠᱚ ᱦᱩᱭ ᱵᱟᱲᱟᱜ ᱠᱟᱱᱟ? ᱵᱟᱝ, ᱚᱱᱟ ᱵᱟᱵᱚᱛ ᱨᱮᱫᱚ ᱥᱟᱯᱳᱨᱴ ᱫᱚ ᱴᱷᱤᱠ ᱜᱮᱭᱟ, ᱡᱚᱛᱚ ᱦᱚᱲ ᱜᱮᱠᱚ ᱢᱮᱱᱫᱟ ᱵᱚᱞᱮ ᱧᱟᱢ ᱞᱮᱠᱷᱟᱱ ᱠᱚ ᱟᱹᱰᱤ ᱢᱚᱡᱽ ᱦᱩᱭᱩᱜᱼᱟ᱾ ᱦᱮᱸ, ᱟᱨ ᱵᱚᱱ ᱧᱟᱢ ᱟᱵᱚᱱ ᱡᱮᱢᱚᱱ, ᱚᱱᱟ ᱠᱚ ᱨᱚᱲ ᱮᱫᱟ, ᱚᱱᱟᱜᱮ ᱟᱞᱮ ᱦᱚᱸᱞᱮ ᱢᱮᱱᱫᱟ᱾ ᱟᱨ ᱟᱵᱚᱨᱮᱱ ᱚᱠᱚᱭ ᱵᱳᱨᱤᱭᱳ ᱵᱤᱫᱷᱟᱱ ᱥᱚᱵᱷᱟ ᱨᱮ, ᱱᱤᱛ ᱢᱟ ᱵᱟᱨᱦᱮᱴ ᱵᱤᱫᱷᱟᱱ ᱥᱚᱵᱷᱟ ᱨᱮ ᱢᱮᱱᱟᱜ ᱵᱚᱱᱟ, ᱟᱞᱮ ᱫᱚ ᱵᱳᱨᱤᱭᱳ ᱵᱤᱫᱷᱟᱱ ᱥᱚᱵᱷᱟ ᱨᱮ, ᱛᱚ ᱚᱸᱰᱮᱱ ᱚᱠᱚᱭ ᱵᱤᱫᱷᱟᱭᱚᱠ ᱠᱟᱱᱟ ᱞᱩᱵᱤᱱ ᱦᱮᱢᱵᱨᱚᱢ, ᱟᱹᱰᱤ ᱡᱳᱨᱥᱳᱨ ᱵᱚᱞᱮ ᱟᱹᱰᱤ ᱠᱮᱴᱮᱡ ᱮ ᱛᱤᱸᱜᱩ ᱟᱠᱟᱱᱟ ᱱᱤᱛ ᱦᱟᱹᱵᱤᱡ, ᱛᱟᱭᱱᱚᱢ ᱥᱮ ᱯᱟᱹᱪᱷᱞᱟᱹᱜ ᱞᱮᱠᱟ ᱵᱟᱭ ᱧᱮᱞᱚᱜ ᱠᱟᱱᱟ᱾ ᱟᱯᱮ ᱥᱮᱫ ᱩᱱᱤ ᱞᱟᱹᱜᱤᱫ ᱪᱮᱫ ᱜᱚᱲᱚ ᱢᱮᱱᱟᱜᱼᱟ? ᱦᱮᱸ, ᱩᱱᱤ ᱥᱮᱫ ᱯᱩᱨᱟᱹ ᱜᱚᱲᱚ ᱢᱮᱱᱟᱜ ᱛᱟᱞᱮᱭᱟ ᱩᱱᱤ ᱞᱟᱹᱜᱤᱫ ᱫᱚ᱾ ᱢᱟᱱᱮ ᱟᱯᱮ ᱥᱮᱫ ᱦᱚᱸ ᱯᱩᱨᱟᱹ ᱯᱮ ᱴᱷᱤᱠ ᱜᱮᱭᱟ᱾ ᱯᱟᱥᱮᱡ ᱪᱟᱞᱟᱣᱮᱱ ᱫᱤᱱ ᱛᱚ 2-3 ᱫᱤᱱ ᱞᱟᱦᱟ ᱨᱮ ᱟᱯᱮ ᱥᱮᱫ ᱨᱮᱦᱚᱸ ᱨᱮᱞᱤ ᱦᱩᱭ ᱞᱮᱱᱟ᱾ ᱯᱟᱹᱠᱩᱲ ᱵᱚᱞᱚ ᱞᱮᱱᱟ᱾ ᱟᱞᱮ ᱦᱚᱸ ᱟᱫᱚ ᱡᱚᱛᱚ ᱦᱚᱲ ᱫᱚ ᱵᱟᱞᱮ ᱪᱟᱞᱟᱣ ᱞᱮᱱᱟ, ᱚᱠᱚᱭ ᱠᱚᱪᱚ ᱚᱱᱠᱟ ᱚᱯᱥᱚᱨ ᱚᱯᱥᱚᱨ ᱨᱮ, ᱵᱟᱠᱷᱟᱡ ᱫᱚ ᱡᱚᱛᱚ ᱦᱚᱲ ᱫᱚ ᱵᱟᱞᱮ ᱪᱟᱞᱟᱣ ᱞᱮᱱᱟ᱾ ᱪᱟᱞᱟᱣ ᱫᱚ ᱱᱩᱠᱤᱱ ᱵᱟᱨ ᱦᱚᱲ ᱠᱤᱱ ᱪᱟᱞᱟᱣ ᱞᱮᱱᱟ᱾ ᱟᱪᱪᱷᱟ, ᱢᱤᱫᱴᱟᱝ ᱟᱨᱦᱚᱸ ᱟᱹᱰᱤ ᱱᱚᱣᱟ ᱠᱩᱞᱤ ᱦᱚᱸ ᱡᱟᱹᱨᱩᱲ ᱜᱮᱭᱟ, ᱱᱤᱛᱟᱜ ᱱᱟᱦᱟᱜ ᱡᱩᱜᱽ ᱨᱮ ᱚᱠᱟ ᱧᱮᱞᱚᱜ ᱠᱟᱱᱟ, ᱚᱱᱟ ᱟᱵᱚᱣᱟᱜ SPT act ᱟᱨ ᱪᱷᱳᱴᱟᱱᱟᱜᱽᱯᱩᱨ ᱥᱮᱫ ᱫᱚ ᱪᱷᱳᱴᱟᱱᱟᱜᱽᱯᱩᱨ ᱴᱮᱱᱮᱱᱥᱤ ᱮᱠᱴ, ᱵᱟᱨᱭᱟ ᱮᱠᱴ ᱢᱮᱱᱟᱜᱼᱟ ᱟᱵᱚᱣᱟᱜ ᱡᱷᱟᱲᱠᱷᱚᱸᱰ ᱨᱮ᱾ ᱯᱟᱥᱮᱡ ᱢᱟᱨᱟᱝᱵᱟ ᱟᱢᱮᱢ ᱞᱟᱹᱭ ᱫᱟᱲᱮᱭᱟᱜᱼᱟ᱾ ᱟᱯᱮ ᱥᱮᱫ ᱦᱚᱸ ᱚᱱᱠᱟ ᱠᱤᱨᱤᱧ ᱟᱹᱠᱷᱨᱤᱧ ᱪᱟᱞᱟᱜ ᱠᱟᱱᱟ, ᱡᱮᱭᱥᱮ ᱱᱤᱛ ᱵᱚᱱ ᱛᱤᱸᱜᱩ ᱟᱠᱟᱱᱟ, ᱱᱚᱣᱟ ᱠᱚᱨᱮ ᱫᱚ ᱯᱟᱥᱮᱡ ᱚᱲᱟᱜ ᱫᱚ ᱮᱴᱟᱜ ᱡᱟᱹᱛ ᱠᱚᱣᱟᱜ ᱠᱟᱱᱟ, ᱢᱮᱱᱠᱷᱟᱱ ᱡᱩᱢᱤ ᱫᱚ ᱦᱚᱲᱟᱜ ᱠᱟᱱᱟ᱾ ᱱᱚᱣᱟ ᱫᱚ ᱚᱠᱚᱭ ᱦᱚᱸ ᱵᱟᱭ ᱢᱮᱱᱟ ᱵᱚᱞᱮ ᱮᱴᱟᱜ ᱦᱚᱲᱟᱜ ᱡᱩᱢᱤ ᱠᱟᱱᱟ, ᱮᱠᱟᱞ ᱦᱚᱲᱟᱜ ᱡᱩᱢᱤ ᱠᱟᱱᱟ ᱱᱚᱣᱟ᱾ ᱟᱯᱮ ᱥᱮᱫ ᱦᱚᱸ ᱱᱚᱝᱠᱟ ᱠᱤᱨᱤᱧ ᱟᱹᱠᱷᱨᱤᱧ ᱦᱩᱭᱩᱜ ᱠᱟᱱᱟ ᱥᱮ ᱵᱟᱝ? ᱦᱩᱭᱩᱜ ᱠᱟᱱᱟ, ᱦᱩᱭᱩᱜ ᱠᱟᱱᱟ, ᱱᱚᱝᱠᱟ ᱜᱮ ᱦᱩᱭᱩᱜ ᱠᱟᱱᱟ ᱡᱚᱛᱚ ᱡᱟᱭᱜᱟ᱾ ᱟᱞᱮ ᱫᱚ ᱮᱱᱛᱮᱫ ᱠᱷᱟᱫᱟᱱ ᱮᱨᱤᱭᱟ, ᱟᱞᱮ ᱴᱷᱮᱡ ᱫᱚ ᱱᱤᱛᱚᱜ ᱯᱟᱹᱦᱤᱞ ᱯᱨᱚᱛᱷᱚᱢ ᱠᱷᱩᱞᱟᱹᱣ ᱞᱮᱱᱟ 2006 ᱨᱮ ᱠᱷᱟᱫᱟᱱ, ᱥᱮᱱᱴᱟᱨ ᱜᱟᱨᱢᱟᱱ ᱧᱩᱛᱩᱢ ᱛᱮ, ᱚᱱᱟ ᱦᱩᱭ ᱞᱮᱱᱟ᱾ ᱤᱱᱟᱹ ᱠᱷᱚᱱ ᱱᱤᱛᱚᱜ ᱫᱚ ᱱᱚᱨᱛᱷ ᱵᱞᱚᱠ ᱪᱟᱞᱟᱜ ᱠᱟᱱᱟ, ᱪᱟᱹᱞᱩ ᱜᱮ ᱢᱮᱱᱟᱜᱼᱟ᱾ ᱚᱱᱟ ᱫᱚ ᱡᱟᱦᱟᱱ ᱵᱟᱠᱚ ᱯᱷᱚᱭᱥᱟᱞᱟ ᱠᱟᱫᱟ, ᱚᱱᱟ ᱠᱩᱢᱵᱽᱲᱩ ᱞᱮᱠᱟ ᱪᱟᱞᱟᱜ ᱠᱟᱱᱟ᱾ ᱚᱱᱟ ᱫᱚ ᱩᱠᱩ ᱩᱠᱩ ᱛᱮ᱾ ᱩᱱᱤᱭᱟᱜ ᱧᱩᱛᱩᱢ ᱠᱟᱱᱟ BGR company, ᱩᱱᱤ ᱤᱫᱤᱭᱮᱫᱟ᱾ ᱟᱫᱚ ᱚᱱᱛᱮᱱᱟᱜ ᱡᱩᱢᱤ ᱡᱟᱭᱜᱟ ᱠᱚ ᱪᱮᱫ ᱞᱮᱠᱟ ᱯᱮ ᱟᱹᱭᱠᱟᱹᱣᱟ? ᱡᱩᱢᱤ ᱡᱟᱭᱜᱟ ᱫᱚ ᱱᱚᱛᱮ ᱫᱚ ᱢᱚᱡᱽ ᱜᱮᱭᱟ, ᱥᱮ ᱡᱟᱦᱟᱱᱟᱜ ᱪᱟᱥᱟ ᱵᱟᱥᱟ ᱦᱚᱸ ᱞᱟᱦᱟ ᱢᱟᱪᱷᱟ ᱛᱤᱧ ᱦᱮᱡ ᱞᱮᱱᱟ, ᱟᱹᱰᱤ ᱢᱚᱡᱽ ᱜᱮ ᱛᱮᱫ ᱢᱮᱱᱟᱜᱼᱟ᱾ ᱡᱚᱛᱚ ᱪᱟᱥᱟ ᱨᱚᱵᱤ ᱯᱷᱚᱥᱚᱞ ᱟᱛᱮᱫ ᱥᱟᱱᱟᱢ ᱡᱟᱭᱜᱟ ᱨᱮ ᱯᱮᱨᱮᱡ ᱛᱟᱦᱮᱸ ᱠᱟᱱᱟ᱾ ᱟᱨ ᱟᱞᱮ ᱥᱮᱫ ᱫᱚ ᱚᱱᱠᱟ ᱫᱚ ᱵᱟᱹᱱᱩᱜᱼᱟ, ᱢᱤᱫ ᱫᱚᱢ ᱜᱮᱞᱮ ᱪᱟᱥᱚᱜ ᱠᱟᱱᱟ ᱡᱟᱹᱥᱛᱤ᱾ ᱦᱩᱲᱩ ᱜᱮᱞᱮ ᱪᱟᱥ ᱞᱮᱠᱷᱟᱡ ᱛᱟᱭᱚᱢ ᱛᱮᱫᱚ ᱦᱚᱲ ᱫᱚ ᱤᱱᱟᱹ ᱛᱮᱜᱮ ᱟᱹᱰᱤ ᱟᱸᱴ ᱡᱟᱹᱱᱤᱡ ᱠᱚ ᱠᱤᱥᱟᱹᱬᱚᱜ ᱠᱟᱱᱟ, ᱚᱱᱟ ᱛᱮᱜᱮ ᱫᱚ ᱵᱟᱠᱚ ᱪᱟᱥᱚᱜ ᱠᱟᱱᱟ᱾ ᱦᱮᱸ᱾ ᱟᱫᱚ ᱚᱱᱮ ᱚᱱᱠᱟ᱾ ᱟᱫᱚ ᱵᱩᱨᱩ ᱥᱮᱫ ᱟᱞᱮ ᱦᱚᱸ ᱫᱟᱜ ᱞᱟᱹᱜᱤᱫ ᱫᱚ ᱡᱟᱦᱟᱱᱟᱜ ᱵᱟᱝ, ᱚᱵᱷᱟᱵᱽ ᱫᱚ ᱵᱟᱹᱱᱩᱜᱼᱟ, ᱢᱮᱱᱠᱷᱟᱱ ᱪᱟᱥᱚᱜ ᱦᱚᱲ ᱜᱮ ᱱᱤᱛᱚᱜ ᱫᱚ ᱠᱷᱟᱫᱟᱱ ᱥᱮᱫ ᱠᱚ ᱪᱟᱞᱟᱜ ᱠᱟᱱᱟ, ᱚᱱᱛᱮ ᱠᱷᱚᱡ ᱛᱩᱨᱟᱹᱛ ᱯᱚᱭᱥᱟ ᱠᱟᱢᱟᱣ᱾ ᱟᱫᱚ ᱚᱱᱟ ᱤᱭᱟᱹᱛᱮ ᱚᱱᱛᱮ ᱜᱮᱠᱚ ᱡᱟᱹᱥᱛᱤ ᱠᱚ ᱤᱭᱟᱹᱣ ᱠᱟᱱᱟ᱾ ᱛᱚ ᱟᱭᱢᱟ ᱟᱭᱢᱟ ᱥᱟᱨᱦᱟᱣ ᱤᱧ ᱥᱮᱫ ᱠᱷᱚᱡ ᱦᱚᱸ ᱟᱨ ᱤᱧᱟᱹᱜ ᱴᱤᱢ ᱨᱮᱱ, ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱨᱮᱱ ᱴᱤᱢ ᱛᱤᱱᱟᱹᱜ ᱞᱮ ᱦᱮᱡ ᱟᱠᱟᱱᱟ, ᱟᱞᱮ ᱥᱮᱫ ᱠᱷᱚᱱ ᱟᱯᱮ ᱟᱭᱢᱟ ᱟᱭᱢᱟ ᱥᱟᱨᱦᱟᱣ ᱱᱚᱰᱮ ᱯᱮ ᱥᱮᱴᱮᱨᱮᱱᱟ᱾ ᱟᱨ ᱦᱟᱢᱮᱥᱟ ᱱᱚᱝᱠᱟ ᱜᱮ ᱟᱵᱚ ᱟᱹᱫᱤᱵᱟᱹᱥᱤ ᱡᱩᱢᱤᱫ ᱵᱚᱱ ᱛᱟᱦᱮᱱ ᱢᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱟᱨ ᱟᱵᱚᱣᱟᱜ ᱥᱚᱢᱟᱡᱽ ᱮᱴᱟᱜᱟᱜ ᱡᱟᱹᱱᱩᱢ ᱡᱷᱟᱹᱱᱴᱤ ᱟᱱᱟᱜ ᱡᱟᱹᱛ ᱠᱷᱚᱱ ᱵᱚᱱ ᱨᱩᱠᱷᱤᱭᱟᱹᱭ ᱢᱟ᱾ ᱤᱧ ᱥᱮᱫ ᱠᱷᱚᱱ ᱦᱚᱸ ᱱᱤᱭᱟᱹ ᱱᱮᱦᱚᱨ ᱠᱟᱛᱮ ᱜᱮ ᱛᱮᱦᱮᱧ ᱟᱯᱮ ᱥᱟᱶ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱡᱩᱫᱤ ᱡᱤᱣᱮᱫ ᱵᱚᱱ ᱛᱟᱦᱮᱱ ᱠᱷᱟᱡ ᱦᱤᱡᱩᱜ ᱠᱟᱱ ᱟᱨᱦᱚᱸ ᱛᱮᱦᱮᱧᱟᱜ ᱫᱤᱱ ᱨᱮᱜᱮ᱾